ᱦᱟᱭ ᱜᱟᱭᱥ, ᱛᱮᱦᱮᱧ ᱟᱞᱮ ᱥᱩᱴᱤᱝ ᱞᱮ ᱦᱮᱡ ᱟᱠᱟᱱᱟ᱾ ᱛᱚ ᱨᱤᱞ ᱥᱩᱴᱤᱝ, ᱰᱮᱞᱤ ᱜᱮ ᱟᱞᱮ ᱞᱮ ᱨᱤᱞ ᱞᱮ ᱥᱩᱴᱤᱝᱟ ᱟᱨ ᱮᱴᱟᱜ ᱮᱴᱟᱜ ᱞᱳᱠᱮᱥᱚᱱ ᱨᱮ᱾ ᱟᱨ ᱛᱮᱦᱮᱧ ᱫᱚ ᱟᱨ ᱢᱤᱫ ᱦᱚᱲ ᱵᱟᱹᱠᱤ ᱵᱟᱭ ᱦᱮᱡ ᱟᱠᱟᱱᱟ, ᱛᱚ ᱱᱩᱭ ᱢᱮᱱᱟᱜ ᱟᱠᱟᱫᱮᱭᱟ ᱡᱟᱠᱤ ᱠᱩᱱᱩ ᱛᱤᱠᱤᱱ, ᱱᱚᱛᱮ ᱨᱮ ᱢᱮᱱᱟᱜ ᱟᱠᱟᱫ ᱠᱤᱱᱟ ᱠᱩᱱᱩ ᱛᱤᱠᱤᱱ ᱟᱨ ᱵᱟᱵᱞᱩ᱾ ᱟᱨ ᱟᱞᱮ ᱞᱮ ᱪᱟᱞᱟᱜ ᱞᱟᱹᱜᱤᱫ ᱟᱞᱮ ᱦᱟᱱᱟ ᱦᱟᱱᱛᱮ ᱥᱟᱱᱥᱮᱴᱚᱜ ᱠᱟᱱᱟ, ᱡᱟᱦᱟᱸ ᱠᱤ ᱧᱮᱞ ᱫᱟᱲᱮᱭᱟᱜ ᱠᱟᱱᱟ ᱯᱮ ᱪᱟᱸᱫᱚᱭ ᱦᱟᱹᱥᱩᱨᱚᱜ ᱠᱟᱱᱟ, ᱚᱱᱛᱮ ᱞᱮ ᱪᱟᱞᱟᱜ ᱞᱟᱹᱜᱤᱫᱼᱟ᱾ ᱛᱚ ᱟᱫᱚ ᱱᱚᱜᱼᱚ ᱱᱚᱣᱟ ᱵᱟᱭᱯᱟᱥ ᱛᱮᱞᱮ ᱪᱟᱞᱟᱜᱼᱟ, ᱦᱟᱱᱟ ᱦᱟᱱᱛᱮ ᱨᱮᱞᱮ ᱪᱟᱞᱟᱜᱼᱟ ᱱᱟᱦᱟᱜ᱾ ᱛᱚ ᱫᱮᱞᱟ ᱵᱚᱱ ᱛᱚᱵᱮ ᱪᱟᱞᱟᱣ ᱞᱮᱱ ᱜᱮᱵᱚᱱ, ᱱᱚᱜᱼᱚ ᱱᱚᱝᱠᱟ ᱛᱮᱵᱚᱱ ᱟᱬᱜᱚ ᱪᱟᱞᱟᱜᱼᱟ᱾ ᱧᱮᱞ ᱫᱟᱲᱮᱭᱟᱜ ᱠᱟᱱᱟ ᱯᱮ ᱯᱟᱹᱪᱷᱞᱟᱹ ᱨᱮ ᱟᱬᱜᱚ ᱠᱟᱛᱮ ᱠᱚ ᱦᱤᱡᱩᱜ ᱠᱟᱱᱟ᱾ ᱚᱸᱰᱮ ᱟᱬᱜᱚ ᱞᱟᱹᱜᱤᱫ ᱫᱟᱹᱲ ᱠᱟᱛᱮᱢ ᱟᱬᱜᱚᱱᱟ ᱥᱮ, ᱚᱱᱟ ᱠᱷᱟᱹᱛᱤᱨ ᱢᱳᱵᱟᱭᱤᱞ ᱠᱚ ᱧᱩᱨ ᱮᱢᱟᱱᱚᱜᱼᱟ, ᱚᱱᱟ ᱠᱷᱟᱹᱛᱤᱨ ᱵᱚᱱᱫ ᱠᱮᱜ ᱟᱹᱧ᱾ ᱛᱚ ᱠᱚᱱᱴᱤᱱᱤᱭᱩ ᱠᱮᱜ ᱟᱹᱧ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱦᱟᱱᱛᱮ ᱦᱚᱸ ᱜᱟᱰᱟ ᱜᱮᱞᱮ ᱦᱮᱡ ᱟᱠᱟᱱᱟ᱾ ᱛᱚ ᱜᱟᱰᱟ ᱜᱮᱞᱮ ᱦᱮᱡ ᱟᱠᱟᱱᱟ, ᱟᱫᱚ ᱟᱞᱮ ᱞᱮ ᱥᱩᱴᱤᱝᱟ ᱦᱟᱱᱟ ᱦᱟᱱᱛᱮ ᱨᱮ, ᱡᱟᱠᱤ ᱥᱟᱱᱥᱮᱴᱚᱜ ᱠᱟᱱᱟ ᱚᱠᱟ ᱥᱤᱫᱟᱹ ᱨᱮ, ᱚᱱᱛᱮ ᱞᱮ ᱪᱟᱞᱟᱜᱼᱟ᱾ ᱟᱨ ᱱᱚᱛᱮ ᱱᱚᱜᱼᱚ ᱱᱚᱝᱠᱟᱱᱟᱜ ᱞᱳᱠᱮᱥᱚᱱ ᱠᱟᱱᱟ᱾ ᱟᱨ ᱱᱟᱦᱟᱜ ᱱᱚᱛᱮ ᱨᱮ ᱠᱷᱩᱵ ᱰᱷᱮᱨ ᱢᱮᱱᱟᱜ ᱟᱠᱟᱫ ᱠᱚᱣᱟ᱾ ᱟᱨ ᱢᱤᱫ ᱦᱚᱲ ᱦᱤᱡᱩᱜ ᱠᱟᱱ ᱛᱟᱞᱮᱭᱟ ᱪᱮᱛᱟ, ᱦᱟᱹᱱᱤ ᱦᱟᱱᱛᱮ ᱨᱮ ᱢᱮᱱᱟᱜ ᱟᱠᱟᱫᱮᱭᱟ᱾ ᱟᱫᱚ ᱦᱟᱹᱱᱤ ᱞᱤᱞ ᱜᱮᱯᱮ ᱧᱮᱞ ᱫᱟᱲᱮᱭᱟᱭ ᱠᱟᱱᱟ, ᱦᱟᱹᱱᱤ ᱦᱟᱸᱰᱮ᱾ ᱛᱚ ᱦᱤᱡᱩᱜ ᱠᱟᱱ ᱛᱟᱞᱮᱭᱟ᱾ ᱟᱨ ᱛᱮᱦᱮᱧ ᱢᱟ ᱱᱚᱜᱼᱚ ᱱᱚᱝᱠᱟ ᱦᱤᱨᱳ ᱴᱟᱭᱤᱯ ᱢᱟ ᱵᱟᱞᱮ ᱥᱟᱡᱟᱣ ᱠᱟᱱᱟ, ᱦᱚᱞᱟ ᱢᱟᱞᱮ ᱥᱟᱡᱟᱣ ᱞᱮᱱ ᱛᱟᱦᱮᱸᱫ᱾ ᱟᱨ ᱛᱚ ᱜᱟᱭᱥ, ᱛᱮᱦᱮᱧ ᱫᱚ ᱥᱟᱱᱰᱮ ᱠᱟᱱᱟ ᱱᱟᱦᱟᱜ, ᱟᱨ ᱥᱟᱱᱰᱮ ᱨᱮᱱᱟᱜ ᱤᱱᱟᱹ ᱥᱯᱮᱥᱟᱞ ᱵᱟᱞᱮ ᱫᱚᱦᱚ ᱠᱟᱜᱼᱟ, ᱛᱚ ᱠᱟᱹᱴᱤᱡ ᱠᱟᱹᱴᱤᱡ ᱜᱮ ᱫᱚᱦᱚ ᱠᱟᱜᱼᱟ ᱞᱮ᱾ ᱛᱚ ᱵᱞᱚᱜ ᱨᱮᱦᱚᱸ ᱯᱮ ᱧᱮᱞ ᱫᱟᱲᱮᱭᱟᱜᱼᱟ᱾ ᱛᱚ ᱚᱱᱟ ᱠᱷᱟᱹᱛᱤᱨ ᱠᱚᱱᱴᱤᱱᱤᱭᱩ ᱠᱤᱧ᱾ ᱛᱮᱦᱮᱧ ᱫᱚ ᱵᱞᱚᱜ ᱵᱮᱱᱟᱣ ᱫᱚ ᱵᱟᱭ ᱛᱟᱦᱮᱸ ᱞᱮᱱᱟ, ᱛᱚ ᱪᱷᱳᱴᱳ ᱪᱷᱳᱴᱳ ᱵᱟᱨᱭᱟ ᱥᱚᱨᱴ ᱵᱷᱤᱰᱤᱭᱳ ᱞᱮ ᱵᱮᱱᱟᱣ ᱠᱮᱜᱼᱟ, ᱡᱟᱦᱟᱸ ᱠᱤ ᱦᱚᱯᱚᱱ ᱦᱚᱯᱚᱱ ᱵᱷᱤᱰᱤᱭᱳ᱾ ᱟᱫᱚ ᱵᱮᱥ ᱜᱮᱭᱟ, ᱚᱱᱟ ᱦᱚᱸ ᱱᱟᱦᱟᱜ ᱤᱧ ᱱᱚᱣᱟ ᱵᱞᱚᱜ ᱨᱮ ᱱᱟᱦᱟᱜ ᱤᱧ ᱠᱟᱹᱴᱤᱡ ᱠᱟᱹᱴᱤᱡ ᱱᱟᱦᱟᱜ ᱤᱧ ᱯᱟᱨᱴ ᱤᱧ ᱧᱮᱞ ᱤᱭᱟᱹ ᱠᱟᱜᱼᱟ, ᱮᱰ ᱠᱟᱜ ᱟᱹᱧ ᱦᱟᱸᱜ᱾ ᱟᱨ ᱚᱱᱟ ᱠᱚ ᱧᱮᱞ ᱠᱟᱛᱮᱫ ᱟᱯᱮ ᱮᱱᱡᱚᱭ ᱛᱟᱵᱚᱱ ᱯᱮ ᱟᱨ ᱞᱟᱭᱤᱠ ᱯᱮ, ᱥᱮᱭᱟᱨ, ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱮᱱᱠᱷᱟᱱ ᱪᱮᱫ, ᱥᱮᱴᱮᱨ ᱞᱮᱱᱠᱷᱟᱱ ᱫᱚ ᱥᱮ, ᱤᱱᱟᱹ ᱠᱷᱟᱱ ᱫᱚᱠᱚ ᱧᱮᱞ ᱞᱮᱭᱟ᱾ ᱛᱚ ᱧᱮᱞ ᱫᱚ ᱦᱟᱸᱜ ᱟᱠᱚ ᱦᱚᱸᱠᱚ ᱞᱟᱹᱭ ᱟᱠᱚ ᱯᱮ ᱡᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱛᱚᱨᱟ ᱠᱟᱜ ᱯᱮ᱾ ᱛᱚ ᱚᱱᱟ ᱠᱷᱟᱹᱛᱤᱨ ᱱᱚᱜᱼᱚᱭ ᱱᱤᱛᱚᱜ ᱞᱮ ᱦᱮᱡ ᱟᱠᱟᱱᱟ᱾ ᱛᱚ ᱦᱮᱡ ᱮᱱ ᱛᱟᱞᱮ᱾ ᱧᱮᱞ ᱫᱟᱲᱮᱭᱟᱜ ᱠᱟᱱᱟ ᱯᱮ, ᱛᱟᱲᱟᱢ ᱛᱟᱲᱟᱢ ᱛᱮᱠᱤᱱ ᱦᱤᱡᱩᱜ ᱠᱟᱱᱟ᱾ ᱟᱨ ᱜᱟᱭᱥ, ᱱᱚᱜᱼᱚ ᱱᱚᱝᱠᱟᱱ ᱟᱞᱮᱭᱟᱜ ᱜᱟᱰᱟ ᱤᱭᱟᱹ ᱢᱟ, ᱢᱚᱦᱟᱱᱚᱫᱤ ᱜᱟᱰᱟ ᱢᱟ, ᱟᱨ ᱡᱟ ᱠᱤ ᱦᱟᱱᱟ ᱦᱟᱱᱛᱮ ᱨᱮᱢᱟ ᱡᱟ ᱠᱤ ᱢᱚᱦᱟᱱᱚᱫᱤ ᱵᱨᱤᱡᱽ ᱧᱮᱞ ᱪᱤᱱᱦᱟᱹᱜ ᱠᱟᱱᱟ ᱱᱟᱥᱮ ᱱᱟᱥᱮ, ᱛᱚ ᱤᱱᱟᱹᱜ ᱫᱚ ᱵᱟᱭ ᱧᱮᱞ ᱪᱤᱱᱦᱟᱹᱜ ᱠᱟᱱᱟ᱾ ᱛᱚ ᱜᱟᱭᱥ, ᱛᱚ ᱦᱟᱱᱟ ᱢᱩᱪᱟᱹᱫ ᱵᱚᱱ ᱥᱮᱴᱮᱨ ᱞᱮᱱᱜᱮ, ᱛᱚ ᱦᱟᱱᱟ ᱢᱩᱪᱟᱹᱫ ᱵᱚᱱ ᱥᱮᱴᱮᱨ ᱞᱮᱱᱜᱮ, ᱛᱚᱵᱚᱱ ᱮᱛᱚᱦᱚᱵᱟ ᱵᱞᱚᱜ᱾ ᱛᱚ ᱜᱟᱭᱥ, ᱪᱚᱞᱚ᱾ ᱜᱟᱭᱥ, ᱱᱚᱜᱼᱚ ᱱᱚᱝᱠᱟᱱ ᱞᱳᱠᱮᱥᱚᱱ ᱨᱮ ᱦᱮᱡ ᱟᱠᱟᱱᱟᱞᱮ, ᱡᱟ ᱠᱤ ᱟᱵᱚ ᱜᱟᱰᱟ ᱨᱮᱜᱮ ᱱᱟᱜ᱾ ᱟᱨ ᱱᱚᱜᱼᱚᱭ ᱛᱚᱨᱟ ᱫᱟᱜ ᱢᱟ ᱱᱚᱜᱼᱚ ᱱᱚᱱᱛᱮ ᱠᱷᱚᱱ ᱦᱤᱡᱩᱜ ᱠᱟᱱᱟ, ᱫᱟᱜ ᱮ ᱠᱚᱢ ᱟᱠᱟᱫᱼᱟ ᱥᱮ, ᱛᱚ ᱥᱟᱱᱥᱮᱴᱚᱜ ᱠᱟᱱᱟ ᱦᱟᱱᱟ ᱱᱟᱱᱛᱮ, ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱱᱩᱠᱩ ᱱᱚᱰᱮ ᱥᱮᱨᱮᱧ ᱵᱟᱪᱷᱟ ᱠᱚ ᱪᱷᱩᱴᱟᱹᱣ ᱟᱠᱟᱱ ᱛᱟᱵᱚᱱᱟ᱾ ᱛᱚ ᱜᱟᱭᱥ, ᱤᱱᱟᱹ ᱯᱚᱨᱮ ᱧᱮᱞ ᱞᱮᱜᱮ ᱞᱮ, ᱤᱱᱟᱹ ᱯᱚᱨᱮ ᱧᱮᱞ ᱫᱟᱲᱮᱭᱟᱜᱼᱟ ᱯᱮ ᱱᱚᱣᱟ ᱪᱮᱫ ᱞᱮᱠᱟ ᱥᱩᱴᱤᱝᱚᱜ ᱠᱟᱱᱟ᱾ ᱛᱚ ᱫᱮᱞᱟ ᱵᱚ ᱛᱚᱵᱮ᱾ ᱥᱩᱴᱤᱝ ᱦᱩᱭᱩᱜ ᱠᱟᱱᱟ ᱱᱤᱛᱚᱜ᱾ ᱢᱟ ᱮᱠᱴᱤᱝ ᱮᱛᱚᱦᱚᱵ ᱧᱚᱜ ᱢᱮ, ᱢᱟ ᱪᱟᱹᱞᱩᱭ ᱢᱮ᱾ ᱥᱮᱨᱮᱧ ᱪᱟᱹᱞᱩᱭ ᱟᱵᱚᱭᱤᱡ᱾ ᱪᱚ, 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 ᱵᱮᱱᱟᱣ, ᱵᱮᱱᱟᱣ᱾ ᱵᱟᱥ, ᱨᱮᱰᱤ᱾ गाइस, गान क्या है? ᱱᱩᱭ ᱱᱟᱜ ᱜᱟᱭᱥ ᱵᱮᱱᱟᱣ ᱛᱟᱵᱚ, ᱱᱚᱣᱟ ᱥᱮᱨᱮᱧ ᱫᱚ ᱱᱩᱭ ᱵᱮᱱᱟᱣᱟᱭ ᱱᱟᱦᱟᱜ᱾ ᱟᱨ ᱱᱩᱭ ᱦᱚᱸ ᱵᱮᱱᱟᱣᱟᱭ ᱱᱟᱦᱟᱜ, ᱱᱩᱭ ᱠᱩᱱᱩ ᱡᱟᱭᱠᱤ, ᱟᱨ ᱱᱩᱭ ᱦᱚᱸ ᱵᱮᱱᱟᱭᱟ᱾ ᱟᱫᱚ ᱜᱟᱭᱥ, ᱱᱤᱛᱚᱜ ᱫᱚ ᱱᱟᱦᱟᱜ ᱱᱚᱣᱟ ᱨᱤᱞᱥ ᱵᱟᱨᱭᱟ ᱵᱮᱱᱟᱣ ᱵᱟᱲᱟᱭ ᱛᱮᱞᱮ, ᱯᱷᱳᱴᱳ ᱵᱟᱲᱟᱭ ᱛᱮᱞᱮ, ᱛᱚ ᱜᱟᱭᱥ, ᱟᱵᱚᱭᱤᱡ ᱯᱟᱺᱰᱩ ᱵᱟᱵᱟ ᱢᱟ ᱡᱟᱦᱟᱸ ᱠᱤ ᱞᱟᱦᱟᱭᱮᱱ ᱜᱮᱭᱟᱭ, ᱪᱟᱞᱟᱣ ᱩᱛᱟᱹᱨᱮᱱ ᱜᱮᱭᱟᱭ, ᱟᱨ ᱩᱱᱤ ᱢᱟ ᱵᱟᱭ ᱛᱟᱺᱜᱤ ᱵᱚᱱᱟ᱾ ᱟᱫᱚ ᱟᱵᱚ ᱜᱮᱵᱚᱱ ᱞᱮᱴ ᱧᱚᱜ ᱟᱠᱟᱫ ᱥᱮ, ᱰᱮᱨᱤ ᱧᱚᱜ ᱟᱛᱮ ᱵᱞᱚᱜ ᱥᱴᱟᱨᱴ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱱᱩᱠᱩ ᱱᱚᱰᱮ ᱱᱩᱠᱤᱱ ᱵᱟᱱᱟ ᱦᱚᱲ ᱱᱤᱭᱟᱹ ᱢᱤᱫᱴᱤᱡ ᱥᱮᱨᱮᱧ ᱜᱮᱠᱤᱱ ᱵᱮᱱᱟᱣ ᱛᱮ, ᱛᱟᱨᱯᱚᱨ ᱯᱷᱳᱴᱳ ᱵᱟᱲᱟ ᱠᱟᱛᱮ ᱪᱟᱞᱟᱣ ᱦᱩᱭᱩᱜᱼᱟ᱾ ᱜᱟᱭᱥ, ᱧᱮᱞ ᱫᱟᱲᱮᱭᱟᱜ ᱠᱟᱱᱟ ᱯᱮ, ᱱᱚᱰᱮ ᱯᱷᱳᱴᱳᱜ ᱠᱟᱱᱟ ᱠᱚ, ᱯᱷᱳᱴᱳ ᱵᱟᱲᱟᱜ ᱠᱟᱱᱟ ᱠᱚ, ᱪᱟᱞᱟᱜ ᱞᱟᱹᱜᱤᱫ ᱞᱮ᱾ ᱱᱤᱛᱚᱜ ᱫᱚ ᱪᱟᱸᱫᱚ ᱦᱚᱸ ᱵᱟᱹᱱᱩᱜ ᱮᱭᱟ, ᱧᱮᱞ ᱫᱟᱲᱮᱭᱟᱜ ᱠᱟᱱᱟ ᱯᱮ᱾ ᱱᱤᱛᱚᱜ ᱫᱚ ᱢᱤᱢᱤᱫ ᱦᱚᱲ ᱯᱷᱳᱴᱳ ᱜᱚᱫ ᱞᱮᱱᱟ᱾ ᱟᱨ ᱢᱤᱫ ᱦᱚᱲ ᱠᱩᱱᱩ, ᱠᱩᱱᱩ, ᱫᱟᱹᱲ ᱢᱮ, ᱠᱩᱱᱩ, ᱫᱟᱹᱲ ᱢᱮ᱾ ᱧᱮᱞ ᱫᱟᱲᱮᱭᱟᱜ ᱠᱟᱱᱟ ᱯᱮ, ᱯᱷᱳᱴᱳᱜ ᱠᱟᱱ ᱜᱮᱭᱟ ᱠᱚ᱾ ᱟᱨᱚ ᱞᱟᱹᱭ ᱠᱚ᱾ ᱪᱮᱫ ᱞᱟᱹᱭ ᱠᱮᱫᱟ? ᱪᱮᱫ ᱮᱢ ᱞᱟᱹᱭ ᱠᱮᱭᱟ? ᱱᱤᱛᱚᱜ ᱫᱚ ᱨᱩᱣᱟᱹᱲ ᱠᱟᱱᱟᱞᱮ ᱡᱟᱠᱤ ᱚᱲᱟᱜ ᱛᱮ᱾ ᱟᱨ ᱱᱚᱣᱟ ᱟᱵᱚ ᱱᱚᱣᱟ ᱜᱟᱰᱟ ᱨᱮᱜᱮ ᱱᱟᱦᱟᱜ, ᱡᱟᱠᱤ ᱢᱚᱦᱟᱱᱚᱫᱤ ᱜᱟᱰᱟ ᱨᱮᱜᱮ ᱱᱟᱦᱟᱜ ᱵᱞᱚᱜ ᱫᱚ ᱢᱩᱪᱟᱹᱫᱚᱜᱼᱟ᱾ ᱛᱚ ᱜᱟᱭᱥ, ᱵᱞᱚᱜ ᱡᱩᱫᱤ ᱯᱮ ᱱᱟᱥᱮ ᱫᱷᱟᱨᱟ ᱦᱚᱯᱚᱱ ᱫᱷᱟᱨᱟ ᱵᱞᱚᱜ ᱠᱟᱱᱟ, ᱟᱨ ᱡᱩᱫᱤ ᱯᱮ ᱠᱩᱥᱤᱭᱟᱜ ᱠᱟᱱᱟ, ᱛᱚᱵᱮ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ ᱟᱨ ᱯᱷᱚᱞᱳᱭ ᱛᱟᱵᱚᱱ ᱯᱮ᱾ ᱟᱨ ᱱᱚᱰᱮ ᱪᱮᱫ ᱠᱚ ᱞᱟᱹᱭᱟ? ᱟᱨ ᱫᱮᱞᱟ ᱵᱚᱱ ᱛᱚᱵᱮ ᱱᱚᱣᱟ ᱛᱮᱵᱚᱱ ᱨᱟᱠᱟᱵ ᱪᱟᱞᱟᱜ ᱚᱲᱟᱜ ᱛᱮ᱾